ᱛᱤᱱᱟᱹᱜ ᱵᱚᱪᱷᱚᱨ ᱯᱚᱨᱮ ᱱᱚᱣᱟ ᱛᱮᱦᱮᱧ ᱱᱚᱣᱟ ᱢᱟᱯ ᱡᱳᱠ ᱥᱮ ᱚᱠᱟ ᱟᱢᱤᱱ ᱠᱚ ᱦᱮᱡ ᱞᱮᱱ ᱫᱚ ᱛᱮᱦᱮᱧ, ᱛᱤᱱᱟᱹᱜ ᱵᱚᱪᱷᱚᱨ ᱯᱚᱨ ᱱᱚᱣᱟ ᱠᱟᱹᱢᱤ ᱦᱚᱨᱟ ᱠᱚᱫᱚ ᱦᱩᱭᱩᱜ ᱠᱟᱱᱟ? ᱱᱚᱣᱟ ᱯᱨᱟᱭ ᱟᱞᱮ ᱱᱚᱰᱮ ᱡᱚᱛᱚ ᱫᱤᱱ ᱠᱷᱚᱱ ᱟᱞᱮ ᱨᱮᱱ ᱟᱭᱳ ᱵᱟᱵᱟ ᱠᱚ ᱵᱚᱥᱚᱵᱟᱥ ᱠᱟᱱᱟ, ᱱᱤᱛᱚᱜ ᱢᱤᱱᱤᱢᱟᱢ ᱱᱟ ᱦᱚᱞᱮᱣ 65 ᱛᱷᱮᱠᱮ 70 ᱵᱚᱪᱷᱚᱨ ᱜᱟᱱ ᱦᱩᱭᱩᱜ ᱠᱟᱱᱟ᱾ ᱱᱩᱱᱟᱹᱜ ᱫᱤᱱ ᱡᱟᱵᱚᱛ ᱱᱚᱣᱟ ᱟᱹᱛᱩ ᱨᱮᱠᱚ ᱵᱚᱥᱚᱵᱟᱥ ᱠᱟᱱᱟ᱾ ᱛᱚ ᱟᱹᱰᱤ ᱱᱚᱣᱟ ᱵᱚᱥᱚᱵᱟᱥ ᱞᱮᱠᱟ ᱪᱮᱫ ᱞᱮᱠᱟ ᱢᱮᱱᱛᱮ ᱱᱚᱣᱟ ᱡᱟᱭᱜᱟ ᱦᱚᱸ ᱟᱹᱰᱤ ᱩᱱ ᱥᱚᱢᱚᱭ ᱟᱨᱠᱤ ᱢᱟᱱᱮ ᱢᱤᱫᱴᱟᱝ ᱱᱟᱦᱟᱪᱟᱨ ᱩᱱᱠᱩ ᱪᱮᱛᱟᱱ ᱨᱮ ᱛᱟᱦᱮᱸ ᱠᱟᱱᱟ᱾ ᱛᱚ ᱩᱱᱟᱹᱜ ᱱᱟᱦᱟᱪᱟᱨ ᱥᱟᱦᱟᱣ ᱠᱟᱛᱮ ᱨᱮᱦᱚᱸ ᱛᱚ ᱱᱚᱣᱟ ᱡᱟᱭᱜᱟ ᱟᱠᱚ ᱠᱚ ᱫᱚᱠᱷᱚᱞ ᱟᱠᱟᱫᱼᱟ, ᱟᱞᱮᱨᱮᱱ ᱟᱭᱳ ᱠᱚ ᱵᱟᱵᱟ ᱠᱚ᱾ ᱛᱚ ᱱᱤᱛᱚᱜ ᱫᱚ ᱦᱚᱭᱛᱳ ᱵᱟᱹᱱᱩᱜ ᱠᱚᱣᱟ, ᱱᱤᱛᱚᱜ ᱫᱚ ᱟᱞᱮ ᱦᱚᱭᱛᱳ ᱩᱱᱠᱩ ᱯᱨᱚᱡᱚᱱᱢᱚ ᱟᱞᱮ, ᱛᱚ ᱟᱞᱮᱭᱟᱜ ᱡᱚᱱᱢᱚ ᱠᱚᱦᱚᱸ ᱱᱚᱰᱮ ᱜᱮ ᱛᱟᱞᱮ᱾ ᱛᱚ ᱱᱩᱱᱟᱹᱜ ᱥᱮᱫᱟᱭ ᱠᱷᱚᱱᱟᱜ ᱛᱟᱦᱮᱸ ᱠᱟᱛᱮ ᱱᱚᱜᱼᱚᱭ ᱱᱤᱛᱚᱜ ᱦᱟᱹᱵᱤᱡ ᱛᱮᱦᱚᱸ ᱱᱚᱜᱼᱚᱭ ᱱᱤᱭᱟᱹ ᱡᱮᱠᱷᱟ ᱟᱱᱟ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱱᱩᱠᱩ ᱥᱟᱛᱮ ᱡᱳᱜᱟᱡᱳᱜᱽ ᱠᱟᱛᱮ ᱛᱚ ᱱᱚᱜᱼᱚᱭ ᱱᱤᱭᱟᱹ ᱡᱮᱠᱷᱟ ᱟᱱᱟ ᱟᱞᱮ ᱢᱟᱯ ᱡᱳᱠ ᱠᱚ ᱦᱮᱡ ᱮᱱᱟ, RI ᱢᱮᱰᱟᱢᱮ ᱦᱮᱡ ᱞᱮᱱᱟᱭ᱾ ᱟᱪᱪᱷᱟ, RI madam ᱛᱮᱠᱚ ᱠᱚ ᱦᱮᱡ ᱮᱱ ᱫᱚ, ᱚᱱᱟ ᱢᱟᱯ ᱡᱳᱠ ᱠᱚ ᱦᱩᱭᱮᱱ ᱛᱟᱯᱮᱭᱟ, ᱛᱤᱱᱟᱹᱜ ᱴᱤ ᱚᱲᱟᱜ ᱜᱟᱱ ᱢᱟᱯ ᱡᱳᱠ ᱠᱮᱜᱼᱟ ᱠᱚ? ᱛᱚ ᱟᱞᱮ ᱱᱚᱰᱮ ᱞᱮ ᱢᱟᱯ ᱡᱳᱠ ᱟᱠᱟᱜᱼᱟ 69 ᱴᱤ᱾ 69 ᱴᱤ, ᱦᱳᱭ᱾ ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱯᱮ ᱪᱮᱫ ᱯᱮ ᱠᱷᱚᱡᱚᱜ ᱠᱟᱱᱟ? ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱟᱞᱮ ᱱᱤᱭᱟᱹ ᱜᱮᱞᱮ ᱠᱷᱚᱡᱚᱜ ᱠᱟᱱᱟ ᱡᱮ ᱡᱟᱛᱮ ᱟᱞᱮ ᱱᱩᱱ ᱫᱤᱱ ᱠᱷᱚᱱ ᱟᱞᱮ ᱞᱮ ᱵᱚᱥᱚᱵᱟᱥ ᱠᱟᱱᱟ, ᱱᱤᱱ ᱦᱟᱹᱵᱤᱡ ᱦᱚᱸ ᱟᱞᱮ ᱪᱮᱫ ᱦᱚᱸ ᱚᱠᱚᱭ ᱦᱚᱸ ᱵᱟᱠᱚ ᱪᱤᱠᱟᱹ ᱟᱠᱟᱫ ᱞᱮᱭᱟ ᱥᱮ ᱟᱞᱮ ᱦᱚᱸ ᱪᱮᱫ ᱦᱚᱸ ᱵᱟᱞᱮ ᱪᱤᱠᱟᱹ ᱫᱟᱲᱮ ᱠᱟᱣᱟ᱾ ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱡᱟᱛᱮ ᱟᱞᱮ ᱩᱱᱠᱩ ᱴᱷᱮᱱ ᱞᱮ ᱱᱮᱦᱚᱨᱚᱜ ᱠᱟᱱᱟ ᱡᱟᱛᱮ ᱟᱞᱮ ᱱᱚᱣᱟ ᱚᱲᱟᱜ ᱥᱮ ᱱᱚᱣᱟ ᱡᱟᱭᱜᱟ ᱨᱮᱱᱟᱜ ᱯᱟᱴᱴᱟ ᱡᱟᱛᱮ ᱟᱞᱮ ᱠᱚ ᱟᱹᱫᱟᱹᱭ ᱟᱞᱮ ᱢᱟ᱾ ᱱᱚᱣᱟ ᱜᱮ ᱟᱞᱮ ᱱᱩᱠᱩ ᱴᱷᱮᱱ ᱟᱞᱮᱭᱟᱜ ᱱᱮᱦᱚᱨ ᱛᱟᱞᱮ, ᱡᱟᱛᱮ ᱠᱚ ᱟᱹᱫᱟᱹᱭ ᱚᱰᱚᱠ ᱫᱟᱲᱮᱭᱟᱞᱮ ᱢᱟ᱾ ᱱᱩᱱᱟᱹᱜ ᱵᱚᱪᱷᱚᱨ ᱯᱚᱨᱮ ᱱᱚᱣᱟ ᱡᱚᱠᱷᱚᱱ ᱠᱟᱹᱢᱤ ᱦᱚᱨᱟ ᱯᱮ ᱟᱬᱜᱚᱭᱮᱱ ᱫᱚᱯᱮ, ᱛᱟᱦᱞᱮ ᱟᱯᱮ ᱪᱮᱫ ᱞᱮᱠᱟ ᱟᱹᱛᱩ ᱦᱚᱲ ᱫᱚ ᱪᱮᱫ ᱯᱮ ᱢᱚᱱᱮᱭᱮᱫᱼᱟ ᱡᱮ ᱱᱚᱣᱟ ᱠᱟᱹᱢᱤ ᱦᱚᱨᱟ ᱫᱚ ᱪᱮᱫ ᱞᱮᱠᱟᱱ ᱜᱮᱭᱟ ᱢᱮᱱᱛᱮ, ᱪᱮᱫ ᱞᱮᱠᱟ ᱵᱷᱟᱹᱜᱤ ᱥᱮ ᱠᱷᱟᱨᱟᱯ? ᱵᱟᱝᱟ, ᱱᱤᱛᱚᱜ ᱦᱟᱹᱵᱤᱡ ᱛᱮ ᱡᱚᱛᱚᱴᱟ ᱟᱞᱮ ᱞᱮ ᱵᱩᱡᱷᱟᱹᱣ ᱠᱮᱜᱼᱟ ᱡᱮ ᱵᱟᱝᱟ, ᱱᱩᱱᱟᱹᱜ ᱥᱮᱫᱟᱭ ᱡᱚᱠᱷᱚᱱ ᱚᱠᱚᱭ ᱦᱚᱸ ᱪᱮᱫ ᱦᱚᱸ ᱵᱟᱠᱚ ᱪᱤᱠᱟᱹ ᱟᱠᱟᱫ ᱞᱮᱭᱟ, ᱦᱚᱭᱛᱚ ᱟᱥᱟᱭᱮᱫᱼᱟ ᱞᱮ ᱦᱚᱭᱛᱚ ᱯᱟᱪᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱭᱛᱚ ᱯᱟᱪᱮ ᱟᱞᱮ ᱟᱹᱫᱟᱹᱭ ᱚᱰᱚᱠ ᱫᱟᱲᱮ ᱟᱞᱮᱭᱟᱭ᱾ ᱱᱤᱭᱟᱹ ᱵᱤᱥᱥᱟᱹᱥ ᱦᱚᱭᱛᱚ ᱟᱞᱮ ᱢᱮᱱᱟᱜ ᱛᱟᱞᱮᱭᱟ᱾ ᱯᱳᱨᱚᱥᱚᱵᱷᱟ ᱠᱷᱚᱱ ᱫᱚ ᱛᱟᱦᱚᱞᱮ ᱪᱮᱫ ᱞᱮᱠᱟ ᱦᱚᱸ ᱵᱟᱠᱚ ᱜᱚᱲᱚ ᱠᱟᱜ ᱯᱮᱭᱟ? ᱵᱟᱝᱟ, ᱵᱟᱠᱚ ᱜᱚᱲᱚ ᱟᱠᱟᱫ ᱞᱮᱭᱟ᱾ ᱯᱚᱨᱥᱚᱵᱟ ᱠᱷᱚᱱ ᱡᱮ ᱱᱚᱣᱟ ᱯᱟᱨᱴᱤ ᱥᱮ ᱯᱚᱞᱤᱴᱤᱠᱥ ᱠᱚ, ᱚᱱᱟ ᱠᱚ ᱦᱚᱸ ᱪᱮᱫ ᱦᱚᱸ ᱵᱟᱝ? ᱵᱟᱝᱟ, ᱱᱤᱭᱟᱹ ᱢᱟᱲᱟᱝ ᱨᱮ ᱡᱟᱦᱟᱸ ᱟᱫᱚ ᱟᱞᱮ ᱢᱚᱱᱮ ᱥᱟᱱᱛᱚᱱᱟ ᱞᱮᱠᱟ ᱵᱤᱫᱷᱟᱱ ᱥᱚᱵᱷᱟ ᱵᱷᱳᱴ ᱢᱟᱲᱟᱝ ᱨᱮ ᱡᱮ ᱠᱟᱛᱷᱟᱱ ᱟᱞᱮ ᱩᱫᱵᱟᱥᱛᱩ ᱯᱷᱨᱚᱢ ᱢᱤᱫᱴᱟᱝ ᱠᱚ ᱮᱢᱟᱜ ᱞᱮ ᱛᱟᱦᱮᱸᱫ, ᱛᱚ ᱱᱚᱣᱟ ᱠᱚ ᱞᱮ ᱤᱭᱟᱹ ᱞᱮᱜᱼᱟ, ᱦᱚᱭᱛᱳ ᱚᱱᱟ ᱫᱚ ᱛᱤᱱ ᱦᱟᱹᱵᱤᱡ ᱥᱟᱹᱨᱤ ᱥᱮ ᱠᱷᱟᱹᱞᱤ ᱥᱮ ᱟᱞᱮᱭᱟᱜ ᱢᱚᱱᱮ ᱥᱟᱱᱛᱚᱱᱟ, ᱚᱱᱟ ᱫᱚ ᱴᱷᱤᱠ ᱟᱞᱮ ᱵᱟᱞᱮ ᱞᱟᱹᱭ ᱫᱟᱲᱮᱭᱟᱜ ᱠᱟᱱᱟ, ᱛᱚᱵᱮ ᱦᱚᱭᱛᱳ ᱠᱚ ᱠᱚᱨᱟᱣ ᱦᱚᱪᱚ ᱞᱮᱫ ᱞᱮ ᱛᱟᱦᱮᱸᱫ᱾ ᱚᱱᱟ ᱫᱚ ᱩᱫᱵᱟᱥᱛᱩ ᱯᱷᱨᱚᱢ ᱞᱮ ᱯᱷᱤᱞᱟᱯ ᱞᱮᱫ ᱛᱟᱦᱮᱸᱫ᱾ ᱛᱮᱦᱮᱧ ᱱᱚᱣᱟ ᱟᱛᱳ ᱨᱮ ᱡᱟᱦᱟᱸ ᱟᱹᱢᱤᱱᱟᱛᱮ ᱢᱟᱯᱡᱳᱠ ᱠᱮᱫᱚ ᱯᱮ, ᱚᱱᱟ ᱢᱟᱯᱡᱳᱠ ᱠᱚᱫᱚ ᱪᱮᱫ ᱞᱮᱠᱟ, ᱛᱤᱱᱟᱹᱜ ᱜᱟᱱ ᱦᱩᱭᱱᱟ ᱠᱟᱹᱢᱤ ᱦᱚᱨᱟ ᱠᱚᱫᱚ? ᱱᱚᱣᱟ ᱠᱟᱹᱢᱤ ᱦᱚᱨᱟ ᱫᱚ ᱢᱟᱨᱟᱝ 35ᱴᱤ ᱦᱩᱭ ᱞᱮᱱᱟ, ᱟᱨ ᱵᱟᱹᱠᱤ ᱛᱟᱦᱮᱸ ᱠᱟᱱᱟ ᱦᱚᱸ 35ᱴᱤ᱾ ᱟᱨ ᱛᱮᱦᱮᱧ ᱟᱹᱢᱤᱱ ᱦᱮᱡ ᱠᱟᱛᱮᱫ ᱚᱱᱟᱴᱟᱜ ᱦᱟᱸᱜ ᱢᱟᱯ ᱯᱩᱨᱟᱹᱣ ᱠᱟᱜᱼᱟᱭ, ᱢᱟᱱᱮ ᱴᱳᱴᱟᱞ 70ᱴᱤ ᱢᱟᱯ ᱯᱩᱨᱟᱹᱣ ᱠᱟᱜᱼᱟᱭ᱾ ᱟᱨ ᱱᱚᱰᱮ ᱫᱚ ᱛᱤᱱᱟᱹᱜ ᱜᱟᱱ ᱚᱲᱟᱜ ᱱᱚᱰᱮ ᱢᱮᱱᱟᱜ ᱛᱟᱯᱮᱭᱟ? ᱦᱮᱱᱟᱜᱼᱟ ᱯᱨᱟᱭ 70ᱴᱤ᱾ 70ᱴᱤ ᱚᱲᱟᱜ ᱢᱮᱱᱟᱜᱼᱟ? ᱦᱳᱭ, ᱡᱚᱛᱚ ᱜᱮ ᱢᱟᱯ ᱯᱩᱨᱟᱹᱣ ᱠᱟᱜᱼᱟᱭ᱾ ᱟᱪᱪᱷᱟ᱾ ᱟᱫᱚ ᱟᱹᱢᱤᱱ ᱠᱚ ᱦᱮᱡ ᱠᱟᱛᱮ ᱪᱮᱫ ᱠᱚ ᱢᱮᱛᱟᱜ ᱯᱮᱭᱟ ᱠᱚ ᱱᱚᱰᱮ ᱢᱟᱯᱡᱳᱠ ᱠᱚ ᱦᱩᱭᱮᱱ ᱫᱚ? ᱢᱟᱯᱡᱳᱠ ᱦᱩᱭ ᱠᱟᱛᱮ ᱟᱹᱢᱤᱱᱮ ᱢᱮᱱᱮᱫᱼᱟᱭ ᱡᱮᱵᱷᱟᱵᱮ ᱡᱮ ᱞᱟᱭᱤᱱ ᱛᱮᱯᱮ ᱠᱚᱨᱟᱣ ᱟᱠᱟᱫ ᱫᱚ ᱦᱟᱸᱜ ᱱᱚᱣᱟ, ᱠᱚᱨᱟᱣ ᱠᱟᱛᱮᱫ ᱟᱞᱮ ᱡᱟᱱᱟᱣ ᱟᱠᱟᱫ ᱞᱮᱭᱟ ᱯᱮ, ᱢᱟᱱᱮ ᱚᱱᱟ ᱤᱭᱟᱹ ᱛᱮᱜᱮ ᱟᱯᱮ ᱤᱭᱟᱹ ᱫᱟᱹᱲ ᱵᱟᱲᱟᱜ ᱯᱮ, ᱚᱵᱚᱥᱥᱳᱭ ᱦᱩᱭᱩᱜ ᱛᱟᱯᱮᱭᱟ᱾ ᱢᱟᱱᱮ ᱯᱨᱟᱭ ᱢᱮᱱᱟᱜᱼᱟ 70% ᱢᱚᱴᱟᱢᱩᱴᱤ ᱥᱤᱭᱳᱨ ᱥᱟᱵ ᱯᱮ᱾ ᱱᱚᱣᱟ ᱫᱚ ᱚᱠᱚᱭᱟᱜ ᱛᱷᱨᱩ ᱛᱮ ᱱᱚᱣᱟ ᱫᱚ ᱠᱟᱹᱢᱤ ᱦᱚᱨᱟ ᱠᱚᱫᱚ ᱦᱩᱭᱩᱜ ᱠᱟᱱᱟ? ᱱᱚᱣᱟ ᱠᱟᱹᱢᱤ ᱫᱚ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ᱾ ᱱᱚᱣᱟ ᱠᱟᱹᱢᱤ ᱫᱚ ᱩᱱᱠᱩ ᱜᱮ ᱦᱚᱨ ᱫᱤᱥᱟᱹ ᱠᱚ ᱩᱫᱩᱜ ᱠᱟᱜ ᱞᱮᱭᱟ, ᱟᱞᱮ ᱨᱮᱸᱜᱮᱡ ᱞᱮ ᱢᱮᱱ ᱞᱮᱫ ᱛᱮ ᱩᱱᱠᱩ ᱜᱮ ᱦᱚᱨ ᱫᱤᱥᱟᱹ ᱠᱚ ᱩᱫᱩᱜ ᱠᱟᱜ ᱞᱮᱭᱟ᱾ ᱟᱨ ᱢᱮᱱᱮᱫ ᱟᱠᱚ ᱱᱚᱝᱠᱟ ᱱᱚᱝᱠᱟ ᱵᱚ ᱠᱚᱨᱟᱣᱟ, ᱱᱚᱝᱠᱟ ᱱᱚᱝᱠᱟ ᱟᱞᱮ ᱥᱚᱦᱚᱡᱳᱜᱤᱛᱟ ᱦᱮᱱᱟᱜ ᱞᱮᱭᱟ᱾ ᱩᱱᱠᱩ ᱜᱮ ᱦᱚᱨ ᱫᱤᱥᱟᱹ ᱠᱚ ᱤᱭᱟᱹ ᱠᱟᱜ ᱞᱮᱭᱟ ᱟᱨ ᱩᱱᱠᱩᱣᱟᱜ ᱛᱟᱲᱟᱢ ᱰᱟᱦᱟᱨ ᱛᱮᱜᱮ ᱟᱞᱮ ᱞᱮ ᱪᱟᱞᱟᱣ ᱟᱠᱟᱱ ᱛᱮ ᱛᱮᱦᱮᱧ ᱟᱹᱢᱤᱱ ᱦᱮᱡ ᱠᱟᱛᱮ, ᱥᱚᱨᱠᱟᱨᱤ ᱟᱹᱢᱤᱱ ᱦᱮᱡ ᱠᱟᱛᱮ ᱱᱚᱣᱟ ᱡᱟᱭᱜᱟ ᱴᱟᱜ ᱮ ᱢᱟᱯ ᱤᱫᱤ ᱠᱮᱜᱼᱟ᱾ ᱟᱫᱚ ᱛᱮᱦᱮᱧ ᱱᱩᱱᱟᱹᱜ ᱵᱚᱪᱷᱚᱨ ᱯᱚᱨ ᱡᱚᱠᱷᱚᱱ ᱱᱚᱣᱟ ᱠᱟᱹᱢᱤ ᱦᱩᱭᱮᱱ ᱛᱟᱯᱮᱭᱟ, ᱛᱟᱦᱚᱞᱮ ᱟᱯᱮᱭᱟᱜ ᱢᱚᱱᱮ ᱨᱮ ᱛᱮᱦᱮᱧ ᱪᱮᱫ ᱮ ᱞᱟᱹᱭ ᱦᱚᱪᱚᱭᱮᱫᱼᱟ? ᱪᱮᱫ ᱟᱞᱮᱭᱟᱜ ᱯᱮ ᱫᱚ ᱢᱚᱱᱮᱭᱮᱫᱼᱟ? ᱟᱞᱮ ᱫᱚ ᱠᱷᱩᱵ ᱨᱟᱹᱥᱠᱟᱹ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱡᱮ ᱟᱞᱮ ᱱᱩᱱ ᱢᱟᱨᱟᱝ ᱟᱞᱮᱭᱟᱜ ᱠᱩᱠᱢᱩ, ᱢᱟᱱᱮ ᱱᱩᱱ ᱢᱟᱨᱟᱝ ᱥᱚᱯᱱᱚ ᱛᱟᱞᱮ ᱛᱮᱦᱮᱧ ᱯᱩᱨᱟᱹᱣ, ᱢᱟᱱᱮ ᱯᱨᱟᱭ ᱤᱭᱟᱹ ᱜᱚᱫ ᱟᱠᱟᱱᱟ ᱦᱟᱸᱜ, ᱟᱨ ᱯᱩᱨᱩᱱ ᱤᱫᱤ ᱥᱮᱱ ᱪᱟᱞᱟᱣ ᱜᱚᱫ ᱟᱠᱟᱱᱟ ᱦᱟᱸᱜ᱾ ᱚᱱᱟ ᱠᱷᱟᱹᱛᱤᱨ ᱟᱹᱰᱤ ᱥᱟᱨᱦᱟᱣ ᱞᱮ ᱮᱢᱟᱭ ᱠᱟᱱᱟ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱩᱱᱤ ᱜᱚᱢᱠᱮ ᱦᱚᱸ, ᱟᱨ ᱜᱚᱢᱠᱮ ᱥᱟᱞᱟᱜ ᱡᱟ ᱟᱹᱭᱩᱨᱤᱭᱟᱹ ᱠᱚ ᱦᱮᱱᱟᱜ ᱠᱚᱣᱟ ᱩᱱᱠᱩ ᱡᱷᱚᱛᱚ᱾ ᱟᱹᱵᱤᱱᱟᱜ ᱩᱯᱨᱩᱢ? ᱟᱹᱞᱤᱧ ᱫᱚ ᱱᱚᱣᱟ ᱥᱤᱛᱩᱝᱰᱤᱦᱤ, ᱜᱚᱭᱮᱥᱯᱩᱨ ᱥᱤᱛᱩᱝᱰᱤᱦᱤ ᱟᱹᱛᱩ ᱨᱤᱱᱤᱡ ᱢᱟᱹᱡᱷᱤ ᱵᱟᱵᱟ᱾ ᱡᱚᱦᱟᱨ, ᱟᱹᱞᱤᱧᱟᱜ ᱧᱩᱛᱩᱢ ᱫᱚ ᱥᱩᱠᱢᱩᱱᱤ ᱦᱮᱢᱵᱨᱚᱢ᱾ ᱟᱹᱞᱤᱧ ᱫᱚ ᱥᱤᱛᱩᱝᱰᱤᱦᱤ ᱟᱹᱛᱩ ᱨᱤᱱᱤᱡ ᱵᱟᱹᱦᱩ ᱠᱩᱲᱤ ᱠᱟᱱᱟᱞᱤᱧ᱾ ᱟᱹᱞᱤᱧᱟᱜ ᱱᱚᱰᱮ ᱵᱚᱥᱚᱵᱟᱥ ᱫᱚ ᱦᱩᱭᱩᱜ ᱠᱟᱱ ᱛᱟᱹᱞᱤᱧᱟ 23 ᱛᱷᱮᱠᱮ 24 ᱵᱚᱪᱷᱚᱨ᱾ ᱛᱚᱵᱮ ᱟᱹᱞᱤᱧ ᱦᱟᱱᱦᱟᱨ ᱦᱚᱧᱦᱟᱨ ᱥᱮ ᱟᱹᱞᱤᱧ ᱦᱚᱲ ᱴᱷᱮᱱ ᱠᱷᱚᱱ ᱞᱤᱧ ᱟᱸᱡᱚᱢ ᱟᱠᱟᱫᱼᱟ, ᱱᱚᱰᱮ ᱫᱚ ᱟᱹᱞᱤᱧᱤᱡ ᱦᱚᱲᱟᱜ ᱡᱚᱱᱢᱚ ᱛᱟᱭ ᱟᱨ ᱦᱟᱱᱦᱟᱨ ᱦᱚᱧᱦᱟᱨ ᱦᱚᱸ ᱱᱚᱰᱮ ᱜᱮᱠᱚ ᱛᱟᱦᱮᱸ ᱞᱮᱱᱟ᱾ ᱟᱫᱚ ᱱᱤᱱᱟᱹᱜ ᱫᱤᱱ ᱫᱷᱚᱨᱮ ᱠᱳᱱᱳ ᱡᱟᱭᱜᱟ ᱥᱮ ᱫᱚᱞᱤᱞ ᱯᱟᱴᱴᱟ ᱪᱮᱫ ᱦᱚᱸ ᱵᱟᱝ ᱦᱩᱭ ᱟᱠᱟᱱ ᱛᱟᱠᱚᱣᱟ᱾ ᱟᱞᱮ ᱫᱚ ᱴᱮᱠᱥ ᱪᱮᱛᱟᱱ ᱛᱮᱜᱮ ᱞᱮ ᱪᱟᱞᱟᱜ ᱜᱮᱭᱟ, ᱯᱳᱣᱨᱚᱥᱚᱵᱷᱟ ᱨᱮ ᱴᱮᱠᱥ ᱞᱮ ᱮᱢ ᱜᱮᱭᱟ ᱟᱨ ᱞᱮ ᱛᱟᱦᱮᱱ ᱜᱮᱭᱟ᱾ ᱛᱚ ᱱᱤᱛᱚᱜ ᱱᱚᱣᱟ ᱠᱟᱹᱢᱤ ᱦᱚᱨᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱞᱮ ᱠᱚᱨᱟᱣ ᱟᱞᱮ ᱠᱟᱱᱟ ᱠᱚ, ᱛᱚ ᱟᱞᱮ ᱟᱹᱰᱤ ᱥᱟᱨᱦᱟᱣ ᱞᱮ ᱮᱢᱟ ᱠᱚ ᱠᱟᱱᱟ, ᱡᱟᱛᱮ ᱦᱩᱭᱩᱜ ᱛᱟᱞᱮ ᱢᱟ ᱟᱨ ᱦᱩᱭᱩᱜ ᱜᱮ ᱛᱟᱞᱮᱭᱟ᱾ ᱟᱨ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱟᱨ ᱛᱮᱦᱮᱧ ᱮᱨᱟᱭ ᱢᱮᱰᱟᱢ ᱦᱮᱡ ᱠᱟᱛᱮ ᱢᱟᱯ ᱡᱳᱠ ᱤᱫᱤ ᱠᱮᱜᱼᱟᱭ᱾ ᱡᱟᱦᱟᱸ ᱠᱚᱴᱟ ᱚᱲᱟᱜ ᱢᱮᱱᱟᱜ ᱛᱟᱞᱮᱭᱟ, ᱡᱷᱚᱛᱚᱣᱟᱜ ᱜᱮ ᱢᱟᱯ ᱠᱚᱢᱯᱞᱤᱴ ᱟᱠᱟᱱᱟ᱾ ᱛᱚᱵᱮ ᱢᱤᱫ ᱵᱟᱨ ᱵᱟᱨᱭᱟ ᱵᱷᱩᱞ ᱢᱮᱱᱟᱜᱼᱟ, ᱚᱱᱟ ᱴᱷᱤᱠ ᱠᱚ ᱢᱮᱱ ᱠᱟᱜ ᱞᱮᱭᱟ ᱡᱮ ᱴᱷᱤᱠ ᱠᱟᱛᱮ ᱟᱯᱮ ᱥᱳᱢᱵᱟᱨ ᱵᱷᱤᱛᱤᱨ ᱛᱮ ᱤᱫᱤ ᱦᱚᱴᱚ ᱠᱟᱜ ᱛᱟᱯᱮ, ᱟᱨ ᱡᱟᱛᱮ ᱚᱱᱟ ᱦᱚᱸ ᱟᱞᱚ, ᱚᱱᱟ ᱨᱮᱭᱟᱜ ᱠᱟᱹᱢᱤ ᱦᱚᱨᱟ ᱡᱟᱛᱮ ᱟᱞᱚ ᱯᱟᱹᱪᱷᱞᱟᱹ ᱛᱟᱦᱮᱱ ᱢᱟ᱾ ᱟᱪᱪᱷᱟ, ᱟᱨ ᱟᱭ ᱢᱮᱰᱟᱢ ᱡᱟᱦᱟᱱᱟᱜ ᱞᱟᱹᱭ ᱦᱚᱴᱚ ᱠᱟᱜ ᱯᱮ, ᱛᱤᱥ ᱠᱚᱛᱮ ᱟᱯᱮ ᱱᱚᱣᱟ ᱠᱟᱜᱚᱡᱽ ᱯᱚᱛᱨᱚ ᱠᱚ ᱦᱩᱭᱩᱜ ᱛᱟᱯᱮᱭᱟ ᱢᱮᱱᱛᱮ? ᱱᱚᱣᱟ ᱢᱟᱛᱚ ᱟᱞᱮ ᱦᱚᱸ ᱠᱩᱠᱞᱤ ᱵᱟᱞᱮ ᱫᱚᱦᱚ ᱟᱠᱟᱫᱼᱟ, ᱟᱨ ᱟᱡ ᱦᱚᱸ ᱵᱟᱭ ᱞᱟᱹᱭ ᱞᱮᱜᱼᱟ ᱪᱮᱫ ᱦᱚᱸ᱾ ᱦᱚᱭᱛᱳ ᱯᱚᱨᱮ ᱦᱚᱭᱛᱳ ᱡᱟᱱᱟᱣ ᱟᱠᱚᱣᱟ, ᱡᱟᱦᱟᱸ ᱠᱚ ᱡᱳᱜᱟᱡᱳᱜᱽ ᱢᱮᱱᱟᱜ ᱛᱟᱠᱚᱣᱟ, ᱩᱱᱠᱩ ᱥᱟᱞᱟᱜ ᱦᱚᱭᱛᱳ ᱡᱳᱜᱟᱡᱳᱜᱟ ᱦᱟᱸᱜ᱾